ᱡᱚᱦᱟᱨ ᱜᱮ ᱡᱤᱥᱩ ᱢᱟᱹᱥᱤ ᱧᱩᱛᱩᱢ ᱛᱮ᱾ ᱤᱧ ᱜᱮ ᱥᱟᱠᱟᱨᱤᱭᱟ ᱦᱮᱢᱵᱨᱚᱢ ᱟᱨ ᱟᱯᱮ ᱯᱮ ᱧᱮᱞᱮᱜᱼᱟ ᱥᱤ.ᱠᱮ ᱦᱮᱢᱵᱨᱚᱢ ᱤᱭᱩᱴᱩᱵᱽ ᱪᱮᱱᱮᱞ᱾ ᱛᱚ ᱟᱯᱮ ᱥᱟᱱᱟᱢ ᱧᱮᱧᱮᱞᱤᱭᱟᱹ ᱠᱚ ᱟᱛᱟᱝ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱛᱚ ᱛᱮᱦᱮᱧ ᱫᱚ ᱟᱵᱚ ᱛᱷᱚᱲᱟ ᱜᱟᱱ ᱵᱚᱱ ᱜᱟᱯᱟᱞ ᱢᱟᱨᱟᱜᱼᱟ, ᱚᱱᱟ ᱫᱚᱵᱚᱱ ᱧᱟᱢ ᱫᱟᱲᱮᱭᱟᱜᱼᱟ ᱢᱟᱛᱷᱟᱭ ᱚᱞ ᱠᱟᱜ ᱞᱮᱠᱟ ᱵᱷᱟᱹᱜᱤ ᱥᱚᱢᱵᱟᱫ 25 ᱨᱮᱭᱟᱜ 1 ᱠᱷᱚᱡ 13 ᱦᱟᱹᱵᱤᱡ᱾ ᱛᱚ ᱚᱸᱰᱮ ᱫᱚ ᱱᱚᱣᱟ ᱠᱟᱛᱷᱟ ᱟᱵᱚ ᱵᱚᱱ ᱧᱮᱞ ᱫᱟᱲᱮᱭᱟᱜ ᱠᱟᱱᱟ, ᱚᱠᱟᱴᱟᱜ ᱫᱚ ᱡᱤᱥᱩ ᱢᱟᱹᱥᱤ ᱯᱷᱮᱱ ᱛᱮᱭ ᱞᱟᱹᱭ ᱟᱹᱜᱩ ᱟᱠᱟᱱ ᱟᱭᱟᱜ ᱦᱤᱡᱩᱜ ᱥᱚᱢᱚᱭ ᱨᱮᱭᱟᱜ, ᱡᱮ ᱚᱸᱰᱮ ᱫᱚ 10 ᱜᱚᱴᱮᱡ ᱛᱤᱛᱨᱤ ᱠᱩᱲᱤ ᱨᱮᱭᱟᱜ ᱯᱷᱮᱱᱮ ᱞᱟᱹᱭ ᱟᱠᱚ ᱠᱟᱱᱟ᱾ ᱚᱠᱚᱭ ᱫᱚ ᱢᱚᱬᱮ ᱜᱚᱴᱮᱡ ᱫᱚ ᱟᱹᱠᱤᱞᱟᱱ ᱠᱚ ᱛᱟᱦᱮᱸ ᱠᱟᱱ ᱟᱨ ᱢᱚᱬᱮ ᱜᱚᱴᱮᱡ ᱫᱚ ᱵᱮᱼᱟᱹᱠᱤᱞᱟᱱ ᱠᱚᱠᱚ ᱛᱟᱦᱮᱸ ᱠᱟᱱ᱾ ᱪᱮᱫᱟᱜ? ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱩᱱ ᱚᱠᱛᱮ ᱨᱮ ᱡᱤᱥᱩ ᱢᱟᱹᱥᱤ ᱫᱚ ᱛᱟᱦᱮᱸ ᱠᱟᱱ ᱚᱠᱛᱮ ᱨᱮ ᱟᱹᱰᱤ ᱩᱛᱟᱹᱨ ᱯᱷᱮᱱ ᱠᱟᱛᱷᱟᱭ ᱞᱟᱹᱭ ᱟᱠᱚ ᱠᱟᱱ ᱛᱟᱦᱮᱸᱫ᱾ ᱚᱠᱚᱭ ᱫᱚ ᱟᱡ ᱨᱮᱱ ᱪᱮᱞᱟ ᱠᱚ, ᱩᱱᱠᱩ ᱠᱚ ᱠᱩᱞᱤ ᱠᱟᱱ ᱛᱟᱦᱮᱸᱫ ᱡᱮ ᱟᱢᱟᱜ ᱦᱤᱡᱩᱜ ᱥᱮ ᱨᱩᱣᱟᱹᱲ ᱦᱤᱡᱩᱜ ᱫᱚ ᱛᱤᱥᱚᱜ ᱥᱮ ᱚᱠᱟ ᱥᱚᱢᱚᱭ, ᱚᱱᱟ ᱠᱟᱛᱷᱟ ᱠᱚ ᱠᱩᱞᱤ ᱠᱟᱱ ᱛᱟᱦᱮᱸᱫ᱾ ᱢᱮᱱᱠᱷᱟᱱ ᱡᱤᱥᱩ ᱢᱟᱹᱥᱤ ᱮᱠᱡᱮᱠᱴ ᱠᱟᱛᱷᱟ ᱫᱚ ᱵᱟᱭ ᱞᱟᱹᱭ ᱟᱠᱚ ᱠᱟᱱ ᱛᱟᱦᱮᱸᱫᱼᱟ ᱡᱮ ᱱᱚᱣᱟ ᱠᱚ ᱫᱤᱱ ᱨᱮᱧ ᱦᱤᱡᱩᱜᱼᱟ ᱥᱮ ᱱᱚᱣᱟ ᱠᱚ ᱥᱚᱢᱚᱭ ᱨᱮ ᱥᱮ ᱱᱤᱱᱟᱹᱜ ᱫᱤᱱ ᱨᱮᱧ ᱦᱤᱡᱩᱜᱼᱟ, ᱱᱚᱣᱟ ᱫᱚ ᱵᱟᱭ ᱞᱟᱹᱭ ᱟᱠᱚ ᱠᱟᱱ ᱛᱟᱦᱮᱸᱫᱼᱟ᱾ ᱢᱮᱱᱠᱷᱟᱱ ᱯᱷᱮᱱ ᱞᱮᱠᱟᱛᱮ ᱞᱟᱹᱭ ᱟᱠᱚ ᱠᱟᱱ ᱛᱟᱦᱮᱸᱫᱼᱟ ᱡᱮ ᱪᱮᱫ ᱞᱮᱠᱟ ᱦᱩᱭ ᱫᱟᱲᱮᱭᱟᱜᱼᱟ, ᱪᱮᱫ ᱞᱮᱠᱟ ᱚᱱᱟ ᱠᱚ ᱥᱚᱢᱚᱭ ᱫᱚ ᱦᱩᱭᱩᱜᱼᱟ ᱢᱮᱱ ᱠᱟᱛᱮ᱾ ᱛᱚ ᱚᱱᱟ ᱵᱟᱵᱚᱫ ᱨᱮᱜᱮ ᱟᱵᱚ ᱛᱷᱚᱲᱟ ᱜᱟᱱ ᱵᱚᱱ ᱧᱮᱞᱟ, ᱚᱠᱚᱭ ᱫᱚ ᱩᱱᱠᱩ ᱛᱤᱛᱨᱤ ᱠᱩᱲᱤ ᱵᱟᱵᱚᱫ ᱨᱮ᱾ ᱡᱤᱥᱩ ᱢᱟᱹᱥᱤ ᱚᱸᱰᱮ ᱱᱚᱣᱟ ᱢᱮᱛᱟ ᱠᱚ ᱠᱟᱱᱟ ᱥᱮ ᱱᱚᱣᱟᱭ ᱞᱟᱹᱭᱫᱟ ᱡᱮ ᱢᱤᱫᱴᱮᱡ ᱡᱟᱢᱟᱭ ᱠᱚᱲᱟ ᱫᱚᱭ ᱦᱤᱡᱩᱜ ᱠᱟᱱᱟ, ᱡᱟᱢᱟᱭ ᱠᱚᱲᱟᱭ ᱦᱤᱡᱩᱜ ᱠᱟᱱᱟ ᱚᱠᱟᱴᱟᱜ ᱫᱚ ᱵᱟᱹᱦᱩ ᱠᱩᱲᱤ ᱤᱫᱤᱭ ᱞᱟᱹᱜᱤᱫ᱾ ᱱᱚᱣᱟ ᱯᱷᱮᱱ ᱠᱟᱛᱷᱟᱭ ᱞᱟᱹᱭ ᱟᱠᱚ ᱠᱟᱱᱟ᱾ ᱡᱮᱞᱮᱠᱟ ᱵᱤᱥᱮᱥ ᱠᱟᱭᱛᱮ ᱟᱵᱚ ᱵᱚᱱ ᱧᱮᱞ ᱞᱮᱠᱷᱟᱡ, ᱱᱮᱛᱟᱨᱟᱜ ᱫᱤᱱ ᱵᱟᱝ ᱠᱟᱛᱮ ᱞᱟᱦᱟ ᱛᱮᱱᱟᱜ ᱵᱚᱱ ᱧᱮᱞ ᱞᱮᱠᱷᱟᱡ, ᱟᱵᱚ ᱥᱟᱱᱛᱟᱲ ᱠᱚᱣᱟᱜ ᱠᱟᱞᱪᱟᱨ ᱨᱮ ᱱᱚᱣᱟ ᱛᱟᱦᱮᱸ ᱠᱟᱱᱟ ᱡᱮ ᱵᱟᱹᱦᱩ ᱠᱩᱲᱤ ᱤᱫᱤ ᱞᱟᱹᱜᱤᱫ ᱫᱚ ᱡᱟᱶᱟᱭ ᱠᱚᱲᱟ, ᱢᱟᱱᱮ ᱪᱟᱞᱟᱜ ᱟᱠᱚ ᱡᱟᱶᱟᱭ ᱠᱚᱲᱟ ᱥᱮᱫ ᱨᱮᱱ ᱵᱟᱹᱨᱭᱟᱹᱛᱚᱜ ᱠᱚ ᱪᱟᱞᱟᱜᱼᱟ ᱵᱟᱯᱞᱟ ᱟᱹᱜᱩᱭ ᱞᱟᱹᱜᱤᱫ᱾ ᱥᱮᱢ ᱚᱱᱠᱟ ᱜᱮ ᱱᱚᱰᱮ ᱯᱷᱮᱱ ᱠᱟᱛᱷᱟ ᱥᱮᱫ ᱞᱮᱠᱟᱛᱮ ᱱᱚᱣᱟᱭ ᱞᱟᱹᱭ ᱟᱠᱚ ᱠᱟᱱᱟ᱾ ᱪᱮᱫᱟᱜ? ᱟᱵᱚ ᱵᱚᱱ ᱧᱮᱞ ᱞᱮᱠᱷᱟᱡ, ᱵᱟᱹᱧ ᱵᱟᱰᱟᱭᱟ ᱮᱴᱟᱜ ᱫᱚ, ᱢᱮᱱᱠᱷᱟᱱ ᱡᱤᱭᱩᱥ ᱠᱟᱞᱪᱟᱨ ᱟᱨ ᱟᱵᱚ ᱥᱟᱱᱛᱟᱞᱤ ᱠᱟᱞᱪᱟᱨ ᱫᱚ ᱯᱟᱥᱮᱡ ᱢᱤᱫ ᱢᱤᱫ ᱧᱚᱜ ᱜᱮᱭᱟ᱾ ᱡᱮᱞᱮᱠᱟ ᱡᱟᱶᱟᱭ ᱠᱚᱲᱟ ᱫᱚ ᱵᱟᱹᱦᱩ ᱠᱩᱲᱤ ᱟᱹᱜᱩᱭ ᱪᱟᱞᱟᱜᱼᱟ᱾ ᱛᱚ ᱚᱱᱟ ᱡᱤᱭᱩᱥ ᱠᱟᱞᱪᱟᱨ ᱨᱮᱱᱟᱜ, ᱚᱠᱟᱴᱟᱜ ᱡᱤᱭᱩᱥᱟᱜ ᱠᱟᱞᱪᱟᱨ ᱠᱟᱱ ᱡᱮ ᱡᱟᱶᱟᱭ ᱠᱚᱲᱟ ᱫᱚ ᱵᱟᱹᱦᱩ ᱠᱩᱲᱤ ᱟᱹᱜᱩᱭ ᱪᱟᱞᱟᱜᱼᱟ, ᱚᱱᱟ ᱠᱟᱞᱪᱟᱨ ᱜᱮ ᱱᱚᱰᱮ ᱮᱠᱡᱟᱢᱯᱚᱞ ᱞᱮᱠᱟᱛᱮ ᱥᱮ ᱯᱷᱮᱱ ᱞᱮᱠᱟᱛᱮ ᱡᱤᱥᱩ ᱢᱟᱹᱥᱤ ᱫᱚᱭ ᱵᱩᱡᱷᱟᱹᱣ ᱦᱚᱪᱚᱭᱮᱫ ᱠᱚᱣᱟ᱾ ᱪᱮᱫ ᱮ ᱢᱮᱛᱟ ᱠᱚ ᱠᱟᱱᱟ? ᱡᱮ ᱡᱟᱶᱟᱭ ᱠᱚᱲᱟ ᱫᱚ ᱵᱟᱹᱦᱩ ᱠᱩᱲᱤ ᱚᱲᱟᱜ ᱮ ᱦᱤᱡᱩᱜᱼᱟ, ᱚᱠᱟᱴᱟᱜ ᱫᱚ ᱵᱟᱹᱦᱩ ᱠᱩᱲᱤ ᱤᱫᱤᱭᱮ ᱞᱟᱹᱜᱤᱫ᱾ ᱛᱚ ᱚᱱᱟ ᱛᱟᱞᱟᱨᱮ ᱛᱤᱛᱨᱤ ᱠᱩᱲᱤ ᱠᱚᱠᱚ ᱛᱟᱦᱮᱱᱟ, ᱚᱠᱟᱴᱟᱜ ᱫᱚ ᱡᱟᱶᱟᱭ ᱠᱚᱲᱟ ᱫᱟᱨᱟᱢᱮ ᱞᱟᱹᱜᱤᱫ ᱥᱮ ᱟᱛᱟᱝ ᱫᱟᱨᱟᱢᱮ ᱞᱟᱹᱜᱤᱫ᱾ ᱛᱚ ᱚᱱᱟ ᱞᱮᱠᱟᱛᱮ ᱡᱤᱥᱩ ᱢᱟᱹᱥᱤ ᱱᱚᱰᱮ ᱢᱮᱱᱫᱟ ᱡᱮ 10 ᱜᱚᱴᱮᱡ ᱛᱤᱛᱨᱤ ᱠᱩᱲᱤ ᱠᱚ ᱛᱟᱦᱮᱸ ᱠᱟᱱᱟ, ᱚᱠᱚᱭ ᱫᱚ ᱡᱟᱶᱟᱭ ᱫᱟᱨᱟᱢᱮ ᱡᱟᱹᱨᱩᱲ, ᱟᱛᱟᱝ ᱫᱟᱨᱟᱢᱮ ᱡᱟᱹᱨᱩᱲ᱾ ᱚᱠᱟᱨᱮ? ᱵᱟᱹᱦᱩ ᱠᱩᱲᱤᱭᱟᱜ ᱚᱲᱟᱜ ᱛᱮ ᱥᱮ ᱵᱟᱹᱦᱩ ᱠᱩᱲᱤᱭᱟᱜ ᱜᱷᱟᱨᱚᱸᱡᱽ ᱛᱮ ᱟᱛᱟᱝ ᱫᱟᱨᱟᱢᱮ ᱡᱟᱹᱨᱩᱲᱟ ᱩᱱᱤ ᱡᱟᱶᱟᱭ ᱠᱚᱲᱟ ᱫᱚ ᱛᱤᱛᱨᱤ ᱠᱩᱲᱤ ᱥᱮᱫ ᱛᱮ᱾ ᱛᱚ ᱚᱱᱟ ᱞᱮᱠᱟᱛᱮ ᱡᱤᱥᱩ ᱢᱟᱹᱥᱤ ᱫᱚ ᱱᱚᱣᱟᱭ ᱢᱮᱱᱫᱟ ᱡᱮ ᱢᱚᱬᱮ ᱜᱚᱴᱮᱡ ᱫᱚ ᱟᱹᱠᱤᱞᱟᱱ ᱠᱚ ᱛᱟᱦᱮᱸ ᱠᱟᱱᱟ ᱟᱨ ᱢᱚᱬᱮ ᱜᱚᱴᱮᱡ ᱫᱚ ᱵᱤᱱ ᱟᱹᱠᱤᱞᱟᱱ ᱠᱚᱠᱚ ᱛᱟᱦᱮᱸ ᱠᱟᱱᱟ᱾ ᱛᱚ ᱩᱱᱠᱩ ᱟᱹᱠᱤᱞᱟᱱ ᱠᱚᱫᱚ ᱪᱮᱫ ᱠᱚ ᱪᱤᱠᱟᱹ ᱠᱮᱫᱟ? ᱟᱠᱚᱣᱟᱜ ᱫᱤᱣᱦᱮ ᱨᱮ ᱥᱩᱱᱩᱢ ᱠᱚ ᱵᱷᱚᱨᱟᱣ ᱯᱮᱨᱮᱡ ᱠᱮᱫᱟ, ᱟᱨᱦᱚᱸ ᱥᱚᱸᱜᱮ ᱛᱮᱠᱚ ᱤᱫᱤ ᱛᱚᱨᱟᱣᱱᱟ᱾ ᱢᱮᱱᱠᱷᱟᱱ ᱩᱱᱠᱩ ᱟᱨ ᱢᱚᱬᱮ ᱜᱚᱴᱮᱡ ᱚᱠᱚᱭᱴᱟᱜ ᱫᱚ ᱵᱟᱠᱚ ᱟᱹᱠᱤᱞᱟᱱ, ᱚᱱᱟ ᱵᱩᱫ ᱟᱹᱠᱤᱞ ᱥᱮ ᱟᱹᱠᱤᱞ ᱵᱟᱝ ᱛᱟᱦᱮᱸ ᱠᱟᱱ ᱛᱟᱠᱚ, ᱩᱱᱠᱩ ᱫᱚ ᱪᱮᱫ ᱠᱚ ᱪᱤᱠᱟᱹᱭᱮᱫᱟ? ᱚᱠᱚᱞ ᱠᱷᱟᱹᱞᱤ ᱟᱠᱚᱣᱟᱜ ᱚᱱᱟ ᱫᱤᱣᱦᱮ ᱨᱮᱜᱮ ᱥᱩᱱᱩᱢ ᱫᱚᱠᱚ ᱵᱷᱚᱨᱟᱣ ᱠᱮᱫᱟ, ᱤᱱᱟᱹ ᱢᱚᱛᱚ ᱜᱮ᱾ ᱛᱚ ᱛᱤᱱᱨᱮ ᱚᱸᱰᱮ ᱠᱚ ᱛᱟᱺᱜᱤ ᱠᱮᱫᱟ, ᱛᱟᱺᱜᱤ ᱛᱟᱺᱜᱤ ᱛᱮ ᱩᱱᱠᱩ ᱫᱚᱠᱚ ᱰᱷᱮᱨ ᱥᱚᱢᱚᱭ ᱦᱩᱭᱱᱟ, ᱢᱮᱱᱠᱷᱟᱱ ᱮᱱᱦᱚᱸ ᱡᱟᱶᱟᱭ ᱠᱚᱲᱟ ᱫᱚ ᱵᱟᱭ ᱦᱤᱡᱩᱜᱚᱜ ᱠᱟᱱᱟ, ᱫᱮᱨᱤ ᱧᱚᱜ ᱮᱱᱟᱭ ᱢᱮᱱ ᱠᱟᱛᱮ ᱵᱟᱭᱵᱮᱞ ᱨᱮ ᱱᱚᱣᱟᱭ ᱢᱮᱱᱫᱟ᱾ ᱢᱮᱱᱠᱷᱟᱱ ᱪᱮᱫ ᱪᱤᱠᱟᱹᱭᱮᱱᱟ? ᱦᱤᱡᱩᱜ ᱥᱚᱢᱚᱭ ᱥᱩᱨ ᱮᱱ ᱠᱷᱟᱡ ᱢᱚᱬᱮ ᱜᱚᱴᱮᱡ ᱚᱠᱚᱭ ᱫᱚ ᱟᱹᱠᱤᱞᱟᱱ ᱵᱟᱠᱚ ᱛᱟᱦᱮᱸ ᱠᱟᱱ, ᱵᱮᱼᱟᱹᱠᱤᱞᱟᱱ ᱛᱤᱛᱨᱤ ᱠᱩᱲᱤᱭᱟᱜ ᱥᱩᱱᱩᱢ ᱫᱚ ᱪᱟᱵᱟᱭᱮᱱ ᱛᱟᱠᱚᱣᱟ᱾ ᱩᱱ ᱚᱠᱛᱮ ᱨᱮ ᱪᱮᱫ ᱠᱚ ᱪᱤᱠᱟᱹ ᱠᱮᱫᱟ? ᱚᱠᱚᱭᱟᱜ ᱫᱚ ᱛᱟᱦᱮᱸ ᱠᱟᱱ ᱟᱹᱠᱤᱞᱟᱱ ᱠᱚᱣᱟᱜ, ᱩᱱᱠᱩ ᱠᱚ ᱢᱮᱛᱟ ᱠᱚ ᱠᱟᱱᱟ ᱡᱮ, "ᱱᱤᱛᱚᱜ ᱢᱟᱭ ᱦᱤᱡᱩᱜ ᱠᱟᱱ ᱡᱟᱶᱟᱭ ᱠᱚᱲᱟ ᱢᱟ, ᱫᱮᱱ ᱟᱞᱮ ᱦᱚᱸ ᱥᱩᱱᱩᱢ ᱛᱷᱚᱲᱟ ᱜᱟᱱ ᱦᱟᱹᱴᱤᱧ ᱞᱮᱯᱮ, ᱪᱮᱫᱟᱜ ᱛᱮ ᱪᱟᱵᱟᱭᱮᱱᱟ᱾" ᱟᱨ ᱠᱚᱢ ᱥᱮ ᱠᱚᱢ ᱚᱸᱰᱮ ᱟᱹᱰᱤ ᱧᱤᱫᱟᱹ ᱦᱩᱭ ᱠᱟᱱ ᱛᱟᱦᱮᱸᱜᱼᱟ, ᱛᱟᱞᱟ ᱧᱤᱫᱟᱹ ᱜᱟᱱ, ᱢᱤᱰ ᱱᱟᱭᱤᱴ ᱢᱮᱱ ᱠᱟᱛᱮ ᱤᱝᱞᱤᱥ ᱛᱮ ᱢᱮᱱᱫᱟ, ᱡᱮ ᱟᱹᱰᱤ ᱧᱤᱫᱟᱹ ᱦᱩᱭ ᱠᱟᱱ ᱛᱟᱦᱮᱸᱜᱼᱟ᱾ ᱩᱱ ᱚᱠᱛᱮ ᱨᱮ ᱩᱱᱠᱩ ᱫᱚᱠᱚ ᱠᱚᱭᱮᱫ ᱠᱚᱣᱟ, "ᱫᱮᱱ ᱟᱞᱮ ᱦᱚᱸ ᱥᱩᱱᱩᱢ ᱮᱢᱟ ᱞᱮᱯᱮ, ᱡᱟᱛᱮ ᱟᱯᱮ ᱥᱚᱸᱜᱮ ᱞᱮ ᱵᱚᱞᱚ ᱫᱟᱲᱮᱭᱟᱜ ᱵᱟᱹᱦᱩ ᱠᱩᱲᱤᱭᱟᱜ ᱚᱲᱟᱜ ᱛᱮ᱾" ᱟᱨ ᱵᱚᱱ ᱧᱮᱞ ᱞᱮᱠᱷᱟᱡ ᱱᱚᱣᱟ ᱞᱮᱠᱟ ᱚᱸᱰᱮᱱᱟᱜ ᱚᱠᱟᱴᱟᱜ ᱫᱚ ᱱᱚᱰᱮ ᱚᱞ ᱟᱠᱟᱱ, ᱱᱚᱣᱟ ᱞᱮᱠᱟ ᱚᱞ ᱟᱠᱟᱱᱟ ᱡᱮ ᱚᱸᱰᱮ ᱫᱚ ᱢᱤᱫᱴᱮᱡ ᱵᱟᱣᱩᱱᱰᱟᱨᱤ ᱞᱮᱠᱟ ᱢᱮᱱᱟᱜᱼᱟ, ᱟᱨ ᱵᱟᱣᱩᱱᱰᱟᱨᱤ ᱨᱮ ᱢᱟᱛᱨᱚ ᱢᱤᱫᱴᱮᱡ ᱜᱮ ᱫᱩᱣᱟᱹᱨ ᱫᱚ ᱢᱮᱱᱟᱜᱼᱟ᱾ ᱟᱨ ᱚᱱᱟ ᱫᱩᱣᱟᱹᱨ ᱠᱷᱚᱱ ᱵᱚᱞᱚ ᱞᱮᱠᱷᱟᱱ, ᱚᱱᱟ ᱥᱤᱧ ᱞᱮᱱᱠᱷᱟᱡ ᱫᱚ, ᱟᱨ ᱵᱷᱤᱛᱨᱤ ᱨᱮ ᱢᱮᱱᱟᱜᱼᱟ ᱡᱟᱭᱜᱟ, ᱢᱮᱱᱠᱷᱟᱱ ᱵᱮᱲᱦᱟᱭ ᱛᱮ ᱚᱣᱟᱞ ᱮᱥᱮᱫ ᱠᱟᱜ ᱜᱮᱛᱮ ᱚᱠᱚᱭ ᱦᱚᱸ ᱚᱸᱰᱮ ᱫᱚ ᱵᱟᱠᱚ ᱵᱚᱞᱚ ᱫᱟᱲᱮᱭᱟᱜᱼᱟ᱾ ᱚᱱᱟ ᱞᱮᱠᱟᱛᱮ ᱱᱚᱰᱮ ᱵᱚᱱ ᱯᱟᱲᱦᱟᱣ ᱧᱟᱢ ᱫᱟᱲᱮᱭᱟᱜ ᱠᱟᱱᱟ᱾ ᱟᱨ ᱚᱸᱰᱮ ᱱᱚᱣᱟ ᱠᱟᱛᱷᱟᱭ ᱢᱮᱱᱫᱟ, ᱥᱮ ᱱᱚᱣᱟ ᱠᱚ ᱢᱮᱱᱫᱟ ᱩᱱᱠᱩ ᱢᱚᱬᱮ ᱜᱚᱴᱮᱡ ᱵᱮᱼᱟᱹᱠᱤᱞᱟᱱ ᱛᱤᱛᱨᱤ ᱠᱩᱲᱤ ᱫᱚ ᱡᱮ, "ᱟᱞᱮ ᱦᱚᱸ ᱥᱩᱱᱩᱢ ᱮᱢᱟ ᱞᱮᱯᱮ, ᱡᱟᱛᱮ ᱟᱞᱮ ᱦᱚᱸ ᱟᱯᱮ ᱥᱟᱶ ᱛᱮᱞᱮ ᱵᱚᱞᱚ ᱫᱟᱲᱮᱭᱟᱜ ᱡᱟᱶᱟᱭ ᱠᱚᱲᱟ ᱥᱚᱸᱜᱮ ᱛᱮ᱾" ᱢᱮᱱᱠᱷᱟᱱ ᱩᱱᱠᱩ ᱟᱹᱠᱤᱞᱟᱱ ᱠᱩᱲᱤ ᱪᱮᱫ ᱠᱚ ᱢᱮᱱ ᱠᱮᱫᱟ? ᱟᱹᱠᱤᱞᱟᱱ ᱛᱤᱛᱨᱤ ᱠᱩᱲᱤ ᱫᱚ ᱡᱮ, "ᱵᱟᱞᱮ ᱮᱢ ᱫᱟᱲᱮᱭᱟᱜᱼᱟ, ᱱᱤᱛᱚᱜ ᱫᱚ ᱟᱞᱮ ᱦᱚᱸ ᱡᱟᱹᱨᱩᱲ ᱞᱮᱭᱟ, ᱯᱟᱥᱮᱡ ᱪᱟᱵᱟ ᱛᱟᱱᱮᱡ ᱞᱮᱱ ᱠᱷᱟᱡ᱾" ᱟᱨ ᱚᱱᱟ ᱛᱮᱠᱚ ᱢᱮᱛᱟᱜ ᱠᱚᱣᱟ, "ᱫᱩ ᱟᱯᱮ ᱫᱚ ᱧᱮᱞ ᱟᱹᱜᱩᱭ ᱯᱮ ᱵᱟᱡᱟᱨ ᱠᱚᱨᱮ ᱠᱷᱚᱱ, ᱟᱨ ᱚᱱᱠᱟᱛᱮ ᱡᱟᱛᱮ ᱯᱮ ᱟᱹᱜᱩᱭ ᱛᱮ ᱟᱯᱮ ᱦᱚᱸᱯᱮ ᱵᱚᱞᱚ ᱫᱟᱲᱮᱭᱟᱜ᱾" ᱱᱚᱣᱟ ᱠᱟᱛᱷᱟ ᱟᱵᱚ ᱱᱚᱰᱮ ᱵᱚᱱ ᱪᱮᱫ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱛᱚ ᱤᱱᱟᱹᱜ ᱧᱤᱫᱟᱹ ᱦᱩᱭ ᱠᱟᱛᱮ ᱩᱱᱠᱩ ᱫᱚ ᱪᱤᱠᱟᱹᱭᱱᱟᱠᱚ? ᱩᱱᱠᱩ ᱵᱮᱼᱟᱹᱠᱤᱞᱟᱱ ᱠᱚᱫᱚ ᱪᱟᱞᱟᱣ ᱱᱟᱠᱚ ᱟᱨ ᱥᱩᱱᱩᱢ ᱥᱮᱸᱫᱽᱨᱟ ᱠᱚ ᱪᱟᱞᱟᱣᱱᱟ, ᱢᱮᱱᱠᱷᱟᱱ ᱥᱩᱱᱩᱢ ᱫᱚ ᱵᱟᱠᱚ ᱧᱟᱢ ᱞᱮᱫᱟ᱾ ᱛᱚ ᱩᱱᱤ ᱡᱟᱶᱟᱭ ᱠᱚᱲᱟ ᱦᱮᱡ ᱠᱟᱛᱮ ᱢᱚᱬᱮ ᱜᱚᱴᱮᱡ ᱛᱤᱛᱨᱤ ᱠᱩᱲᱤ ᱛᱮ ᱩᱱᱠᱩ ᱫᱚᱠᱚ ᱟᱛᱟᱝ ᱟᱫᱮᱨ ᱠᱮᱫᱮᱭᱟ ᱚᱱᱟ ᱚᱲᱟᱜ ᱛᱮ, ᱟᱨ ᱚᱱᱟ ᱚᱲᱟᱜ ᱫᱚᱠᱚ ᱥᱤᱧ ᱠᱮᱫᱟ, ᱥᱮ ᱚᱱᱟ ᱵᱟᱣᱩᱱᱰᱟᱨᱤ ᱫᱚᱠᱚ ᱥᱤᱧ ᱠᱮᱫᱟ, ᱡᱟᱛᱮ ᱚᱠᱚᱭ ᱦᱚᱸ ᱟᱞᱚ ᱠᱚ ᱵᱚᱞᱚ ᱫᱟᱲᱮᱭᱟᱜ᱾ ᱢᱮᱱᱠᱷᱟᱱ ᱛᱤᱱᱨᱮ ᱩᱱᱠᱩ ᱵᱮᱼᱟᱹᱠᱤᱞᱟᱱ ᱠᱚ ᱦᱮᱡ ᱮᱱᱟ ᱟᱨ ᱚᱸᱰᱮ ᱠᱚ ᱴᱷᱚᱯ ᱴᱷᱚᱯ ᱠᱮᱫᱟ, "ᱮ ᱯᱨᱚᱵᱷᱩ, ᱮ ᱯᱨᱚᱵᱷᱩ", ᱥᱮ "ᱢᱟ ᱡᱷᱤᱡ ᱟᱞᱮ ᱯᱮ", ᱥᱮ "ᱢᱟ ᱡᱷᱤᱡ ᱟᱞᱮ ᱢᱮ, ᱡᱟᱛᱮ ᱟᱞᱮ ᱞᱮ ᱵᱚᱞᱚ ᱫᱟᱲᱮᱭᱟᱜ᱾" ᱢᱮᱱᱠᱷᱟᱱ ᱚᱸᱰᱮ ᱪᱮᱫ ᱮ ᱢᱮᱛᱟ ᱠᱚ ᱠᱟᱱᱟ? ᱵᱟᱹᱧ ᱩᱨᱩᱢ ᱠᱟᱜ ᱯᱮᱭᱟ, ᱚᱠᱚᱭ ᱠᱟᱱᱟ ᱯᱮ ᱢᱮᱱ ᱠᱟᱛᱮ᱾ ᱛᱤᱱᱨᱮ 12 ᱨᱮᱵᱚᱱ ᱧᱮᱞ ᱫᱟᱲᱮᱭᱟᱜ ᱠᱟᱱᱟ, 25 ᱨᱮᱱᱟᱜ 12 ᱨᱮ ᱚᱸᱰᱮ ᱱᱚᱣᱟᱭ ᱢᱮᱱᱫᱟ᱾ ᱛᱚ ᱱᱚᱸᱰᱮ ᱠᱷᱚᱱ ᱟᱵᱚ ᱪᱮᱫ ᱪᱮᱪᱮᱫ ᱵᱚᱱ ᱧᱟᱢ ᱠᱮᱫᱟ? ᱛᱚ ᱟᱵᱚᱣᱟᱜ ᱡᱤᱵᱚᱱ ᱨᱮ ᱱᱚᱣᱟ ᱢᱮᱱᱟᱜᱼᱟ᱾ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱡᱤᱵᱚᱱ ᱨᱮᱦᱚᱸ ᱟᱵᱚ ᱫᱚ ᱪᱤᱞᱤ ᱠᱟᱱᱟ ᱵᱚᱱ? ᱟᱵᱚᱣᱟᱜ ᱡᱤᱵᱚᱱ ᱨᱮᱵᱚᱱ ᱧᱮᱞ ᱞᱮᱠᱷᱟᱱ ᱟᱵᱚ ᱦᱚᱸ ᱢᱤᱫᱴᱮᱡ ᱛᱤᱛᱨᱤ ᱠᱩᱲᱤ ᱞᱮᱠᱟᱱ ᱠᱚ ᱠᱟᱱᱟ ᱵᱚᱱ᱾ ᱦᱮᱸ, ᱟᱵᱚᱨᱮᱱ ᱤᱥᱥᱚᱨ ᱨᱮᱱ ᱵᱨᱟᱭᱤᱰ ᱠᱟᱱᱟ ᱵᱚᱱ, ᱥᱮ ᱤᱥᱥᱚᱨ ᱟᱵᱚ ᱤᱫᱤ ᱵᱚᱱᱟ, ᱟᱵᱚ ᱞᱟᱹᱜᱤᱫ ᱨᱩᱣᱟᱹᱲ ᱦᱤᱡᱩᱜᱼᱟ᱾ ᱢᱮᱱᱠᱷᱟᱱ ᱟᱵᱚ ᱢᱤᱫᱴᱮᱱ ᱛᱤᱛᱨᱤ ᱠᱩᱲᱤ ᱨᱩᱯ ᱦᱚᱸ ᱠᱟᱱᱟ ᱵᱚᱱ, ᱚᱠᱟ ᱫᱚ ᱛᱮᱦᱮᱧ ᱟᱵᱚ ᱤᱥᱥᱚᱨᱟᱜ ᱠᱟᱛᱷᱟ ᱟᱵᱚᱣᱟᱜ ᱡᱤᱵᱚᱱ ᱨᱮ ᱛᱟᱦᱮᱱ ᱡᱟᱹᱨᱩᱲᱟ, ᱥᱮ ᱵᱟᱧᱪᱟᱣ ᱨᱮᱭᱟᱜ ᱠᱟᱛᱷᱟ ᱟᱵᱚᱣᱟᱜ ᱡᱤᱵᱚᱱ ᱨᱮ ᱛᱟᱦᱮᱱ ᱡᱟᱹᱨᱩᱲᱟ, ᱢᱟᱹᱥᱤᱭᱟᱜ ᱠᱟᱛᱷᱟ ᱟᱵᱚᱣᱟᱜ ᱡᱤᱵᱚᱱ ᱨᱮ ᱛᱟᱦᱮᱱ ᱡᱟᱹᱨᱩᱲᱟ, ᱚᱠᱟᱴᱟᱜ ᱛᱮᱫᱚ ᱟᱵᱚ ᱡᱤᱥᱩ ᱢᱟᱹᱥᱤ ᱵᱚᱱ ᱟᱛᱟᱝ ᱫᱟᱲᱮᱭᱟᱭ᱾ ᱨᱮᱰᱤ ᱜᱮ, ᱥᱟᱯᱲᱟᱣ ᱜᱮ ᱛᱟᱦᱮᱱ ᱦᱩᱭᱩᱜ ᱛᱟᱵᱚᱱᱟ᱾ ᱨᱮᱰᱤ ᱜᱮ ᱥᱮ ᱥᱟᱯᱲᱟᱣ ᱜᱮ ᱛᱟᱦᱮᱱ ᱦᱩᱭᱩᱜ ᱛᱟᱵᱚᱱᱟ, ᱚᱠᱟᱴᱟᱜ ᱫᱚ ᱛᱤᱨᱮ ᱡᱤᱥᱩ ᱢᱟᱹᱥᱤ ᱦᱤᱡᱩᱜ, ᱩᱱ ᱨᱮᱫᱚ ᱟᱵᱚ ᱫᱚ ᱵᱤᱱᱟᱹ ᱟᱹᱰᱩᱝ ᱛᱮ ᱥᱮ ᱵᱤᱱᱟᱹ ᱡᱟᱦᱟᱱᱟᱜ ᱯᱨᱚᱵᱞᱮᱢ ᱛᱮ ᱟᱵᱚ ᱡᱤᱥᱩ ᱢᱟᱹᱥᱤ ᱥᱟᱶ ᱛᱮᱵᱚᱱ ᱪᱟᱞᱟᱣ ᱫᱟᱲᱮᱭᱟᱜᱼᱟ᱾ ᱛᱮᱦᱮᱧ ᱟᱹᱰᱤ ᱩᱛᱟᱹᱨ ᱦᱚᱲ ᱱᱚᱣᱟ ᱢᱮᱱᱟᱜ ᱵᱚᱱᱟ ᱥᱮ ᱱᱚᱝᱠᱟ ᱢᱮᱱᱟᱜ ᱵᱚᱱᱟ, ᱟᱵᱚᱣᱟᱜ ᱨᱟᱹᱥᱠᱟᱹ ᱨᱮ ᱵᱤᱥᱮᱥ ᱠᱟᱭᱛᱮ ᱵᱚᱱ ᱛᱟᱦᱮᱸ ᱠᱟᱱᱟ, ᱛᱟᱦᱮᱱᱚᱜ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱠᱟᱛᱷᱟ ᱥᱮ ᱤᱥᱥᱚᱨ ᱠᱟᱛᱷᱟ ᱪᱮᱫ ᱮ ᱢᱮᱱᱫᱟ? ᱥᱚᱢᱚᱭ ᱫᱚ ᱚᱠᱚᱭ ᱦᱚᱸ ᱵᱟᱠᱚ ᱵᱟᱰᱟᱭᱟ ᱡᱤᱥᱩ ᱢᱟᱹᱥᱤ ᱨᱩᱣᱟᱹᱲ ᱦᱤᱡᱩᱜ ᱨᱮᱭᱟᱜ᱾ ᱛᱚ ᱛᱮᱦᱮᱧ ᱡᱩᱫᱤ ᱟᱢ ᱡᱩᱫᱤ ᱤᱥᱥᱚᱨ ᱠᱷᱚᱱ ᱯᱷᱟᱨᱟᱠ ᱮᱢ ᱪᱟᱞᱟᱣ ᱟᱠᱟᱱᱟ, ᱟᱢ ᱡᱩᱫᱤ ᱤᱥᱥᱚᱨ ᱠᱷᱚᱱ ᱥᱟᱺᱜᱤᱧ ᱮᱢ ᱪᱟᱞᱟᱣ ᱟᱠᱟᱱᱟ, ᱯᱟᱥᱮᱡ ᱫᱚ ᱩᱱ ᱥᱚᱢᱚᱭ ᱨᱮᱜᱮ ᱡᱤᱥᱩ ᱢᱟᱹᱥᱤ ᱫᱚᱭ ᱦᱤᱡᱩᱜ᱾ ᱛᱚ ᱟᱢ ᱫᱚ ᱪᱮᱫ ᱮᱢ ᱪᱤᱠᱟᱹᱭᱟ ᱵᱚᱭᱦᱟ ᱥᱮ ᱢᱤᱥᱮᱨᱟ? ᱛᱮᱦᱮᱧ ᱟᱹᱰᱤ ᱩᱛᱟᱹᱨ ᱦᱚᱲ ᱠᱚ ᱢᱮᱱᱟ, ᱥᱚᱢᱚᱭ ᱢᱮᱱᱟᱜ ᱜᱮᱭᱟ, ᱵᱟᱹᱲᱤᱡ ᱦᱟᱛᱟᱲᱚᱜ ᱟᱹᱧ ᱥᱮ ᱤᱧᱟᱹᱜ ᱠᱩᱥᱤ ᱞᱮᱠᱟᱧ ᱪᱟᱞᱟᱣ ᱦᱟᱛᱟᱲᱚᱜᱼᱟ, ᱟᱨᱦᱚᱸᱧ ᱦᱤᱡᱩᱜᱼᱟ ᱱᱟᱦᱟᱜ᱾ ᱟᱭᱢᱟ ᱦᱚᱲ ᱱᱚᱣᱟ ᱠᱚ ᱢᱮᱱᱟ, ᱡᱩᱣᱟᱹᱱ ᱚᱠᱛᱮ ᱨᱮᱫᱚᱧ ᱮᱥᱟ ᱥᱮᱧ ᱨᱟᱹᱥᱠᱟᱹᱜᱼᱟ, ᱦᱟᱲᱟᱢᱚᱜ ᱥᱚᱢᱚᱭ ᱥᱮ ᱵᱚᱭᱮᱥ ᱪᱟᱞᱟᱣ ᱞᱮᱱᱛᱤᱧ ᱠᱷᱟᱱ ᱦᱟᱸᱜ ᱤᱥᱥᱚᱨ ᱫᱚᱧ ᱡᱟᱢᱟᱲᱚᱜᱼᱟ᱾ ᱱᱚᱣᱟ ᱠᱟᱛᱷᱟ ᱟᱹᱰᱤ ᱩᱛᱟᱹᱨ ᱦᱚᱲ ᱠᱚ ᱢᱮᱱᱟ, ᱢᱮᱱᱠᱷᱟᱱ ᱱᱚᱣᱟ ᱫᱚ ᱵᱟᱝ᱾ ᱚᱠᱚᱭ ᱦᱚᱸ ᱥᱚᱢᱚᱭ ᱠᱚᱫᱚ ᱵᱟᱠᱚ ᱵᱟᱰᱟᱭᱟ ᱡᱮ ᱡᱤᱥᱩ ᱢᱟᱹᱥᱤ ᱛᱤᱱᱨᱮ ᱦᱤᱡᱩᱜᱼᱟ᱾ ᱚᱱᱟ ᱤᱭᱟᱹᱛᱮ ᱡᱟᱣᱜᱮ ᱥᱟᱯᱲᱟᱣ ᱛᱟᱦᱮᱱ ᱦᱩᱭᱩᱜ ᱡᱟᱹᱨᱩᱲ ᱛᱟᱵᱚᱱᱟ᱾ ᱟᱨ ᱵᱟᱝᱠᱷᱟᱱ ᱩᱱᱠᱩ ᱢᱚᱬᱮ ᱜᱚᱴᱮᱡ ᱵᱮᱼᱟᱹᱠᱤᱞᱟᱱ ᱛᱤᱛᱨᱤ ᱠᱩᱲᱤ ᱞᱮᱠᱟ ᱟᱵᱚ ᱡᱩᱫᱤ ᱥᱟᱯᱲᱟᱣ ᱵᱟᱵᱚᱱ ᱛᱟᱦᱮᱱ ᱠᱷᱟᱱ, ᱡᱟᱹᱨᱩᱲ ᱜᱮᱵᱚᱱ ᱥᱤᱧ ᱵᱟᱨᱦᱮ ᱦᱚᱪᱚᱜᱼᱟ᱾ ᱡᱟᱦᱟᱸ ᱛᱤᱱᱟᱹᱜ ᱟᱵᱚ ᱢᱟᱹᱥᱤ ᱵᱚᱱ ᱵᱟᱲᱟᱭ ᱠᱟᱫᱮ, ᱡᱩᱫᱤ ᱟᱵᱚ ᱵᱟᱵᱚᱱ ᱥᱟᱯᱲᱟᱣ ᱠᱟᱱ ᱠᱷᱟᱱ, ᱛᱚ ᱡᱟᱹᱨᱩᱲ ᱟᱵᱚ ᱥᱮᱨᱢᱟ ᱨᱟᱡᱽ ᱨᱮᱫᱚ ᱚᱦᱚ ᱵᱚᱱ ᱵᱚᱞᱚ ᱫᱟᱲᱮᱭᱟᱜᱼᱟ᱾ ᱟᱨ ᱱᱚᱸᱰᱮ ᱫᱚ ᱱᱚᱣᱟ ᱜᱮ ᱢᱮᱱᱫᱟ ᱡᱮ ᱥᱮᱨᱢᱟ ᱨᱟᱡᱽ ᱨᱮᱱᱟᱜ ᱵᱚᱞᱚᱜ ᱫᱚ ᱱᱚᱜᱼᱚ ᱱᱚᱝᱠᱟᱱᱟ᱾ ᱛᱚ ᱚᱱᱟ ᱞᱮᱠᱟᱛᱮ ᱟᱵᱚ ᱦᱚᱸ ᱩᱱᱠᱩ ᱢᱚᱬᱮ ᱜᱚᱴᱮᱡ ᱟᱹᱠᱤᱞᱟᱱ ᱛᱤᱛᱨᱤ ᱠᱩᱲᱤ ᱞᱮᱠᱟ ᱡᱟᱣᱜᱮ ᱥᱟᱯᱲᱟᱣ ᱟᱠᱟᱱ ᱦᱩᱭᱩᱜ ᱛᱟᱵᱚᱱᱟ᱾ ᱛᱚ ᱤᱱᱟᱹ ᱛᱟᱞᱟᱨᱮ ᱱᱚᱣᱟ ᱟᱨᱦᱚᱸᱧ ᱢᱮᱱ ᱠᱮᱭᱟ ᱡᱮ ᱩᱱᱠᱩ 10ᱴᱤ ᱥᱮ 10 ᱜᱚᱴᱮᱡ ᱛᱤᱛᱨᱤ ᱠᱩᱲᱤ ᱨᱮ ᱢᱚᱬᱮ ᱜᱚᱴᱮᱡ ᱚᱠᱚᱭ ᱟᱹᱠᱤᱞᱟᱱ ᱠᱚ ᱛᱟᱦᱮᱸ ᱠᱟᱱ, ᱩᱱᱠᱩ ᱫᱚ ᱱᱚᱣᱟ ᱦᱚᱸᱠᱚ ᱪᱤᱠᱟ ᱠᱮᱫᱟ ᱡᱮ ᱩᱱᱠᱩ ᱥᱟᱨᱮᱡ ᱠᱚ ᱵᱟᱠᱚ ᱦᱟᱹᱴᱤᱧᱟᱜ ᱠᱚᱣᱟ᱾ ᱛᱮᱦᱮᱧ ᱤᱧᱟᱹᱜ ᱢᱮᱱ ᱞᱮᱠᱟᱛᱮ ᱥᱮ ᱤᱧᱟᱹᱜ ᱪᱮᱪᱮᱫ ᱥᱮ ᱤᱧᱟᱹᱜ ᱦᱩᱫᱤᱥ ᱞᱮᱠᱟᱛᱮ ᱩᱱᱠᱩ ᱢᱚᱬᱮ ᱜᱚᱴᱮᱡ ᱛᱤᱛᱨᱤ ᱠᱩᱲᱤ ᱦᱚᱸ ᱥᱟᱨᱮᱡ ᱢᱚᱬᱮ ᱜᱚᱴᱮᱡ ᱠᱚ ᱮᱢ ᱦᱟᱹᱴᱤᱧ ᱦᱩᱭ ᱠᱚᱜ ᱛᱟᱠᱚᱣᱟ, ᱡᱟᱛᱮ ᱩᱱᱠᱩ ᱦᱚᱸᱠᱚ ᱟᱛᱟᱝ ᱩᱫᱟᱹᱨ ᱫᱟᱲᱮ ᱠᱮ᱾ ᱛᱮᱦᱮᱧ ᱟᱵᱚᱣᱟᱜ ᱡᱤᱵᱚᱱ ᱨᱮᱦᱚᱸ ᱱᱚᱝᱠᱟ ᱢᱮᱱᱟᱜᱼᱟ, ᱩᱱᱠᱩ ᱟᱹᱠᱤᱞᱟᱱ ᱢᱚᱬᱮ ᱜᱚᱴᱮᱡ ᱛᱤᱛᱨᱤ ᱠᱩᱲᱤ ᱞᱮᱠᱟ ᱟᱵᱚ ᱢᱮᱱᱟᱜ ᱵᱚᱱ ᱜᱮᱭᱟ, ᱡᱮ ᱟᱵᱚ ᱤᱥᱚᱨᱟᱜ ᱠᱟᱛᱷᱟ ᱟᱵᱚ ᱴᱷᱮᱱ ᱢᱮᱱᱟᱜᱼᱟ, ᱵᱟᱧᱪᱟᱣ ᱵᱚᱱ ᱧᱟᱢ ᱠᱟᱫᱟ᱾ ᱛᱚ ᱚᱱᱟ ᱵᱟᱧᱪᱟᱣ ᱚᱠᱟᱴᱟᱜ ᱛᱮ ᱟᱵᱚ ᱵᱚᱱ ᱟᱛᱟᱝ ᱟᱫᱮᱨ ᱦᱚᱪᱚᱜ ᱥᱮᱨᱢᱟ ᱨᱟᱡᱽ ᱨᱮ, ᱥᱮᱨᱢᱟ ᱡᱤᱭᱚᱱ ᱨᱮ ᱡᱤᱥᱩ ᱥᱚᱸᱜᱮ ᱛᱮ, ᱚᱱᱟ ᱵᱟᱧᱪᱟᱣ ᱨᱮᱭᱟᱜ ᱠᱟᱛᱷᱟ ᱟᱨ ᱢᱚᱬᱮ ᱜᱚᱴᱮᱡ ᱛᱤᱛᱨᱤ ᱠᱩᱲᱤ ᱵᱟᱵᱚᱱ ᱞᱟᱹᱭ ᱟᱠᱚ ᱠᱟᱱᱟ, ᱥᱮ ᱟᱨ ᱥᱟᱨᱮᱡ ᱠᱚ ᱵᱟᱵᱚᱱ ᱞᱟᱹᱭ ᱟᱠᱚ ᱠᱟᱱᱟ, ᱚᱠᱟᱴᱟᱜ ᱫᱚ ᱩᱱᱠᱩ ᱨᱮ ᱵᱟᱹᱱᱩᱜ ᱚᱱᱟ ᱥᱩᱱᱩᱢ, ᱵᱟᱹᱱᱩᱜ ᱚᱱᱟ ᱠᱟᱛᱷᱟ, ᱵᱟᱧᱪᱟᱣ ᱨᱮᱭᱟᱜ ᱠᱟᱛᱷᱟ ᱵᱟᱹᱱᱩᱜ ᱛᱟᱠᱚ, ᱚᱱ ᱚᱱᱟ ᱠᱟᱛᱷᱟ ᱟᱵᱚ ᱵᱟᱵᱚᱱ ᱞᱟᱹᱭ ᱦᱟᱹᱴᱤᱧ ᱟᱠᱚ ᱠᱟᱱᱟ᱾ ᱚᱱᱟ ᱤᱭᱟᱹᱛᱮ ᱟᱵᱚ ᱫᱚ ᱛᱤᱱᱟᱹᱜ ᱟᱵᱚ ᱴᱷᱮᱱ ᱢᱮᱱᱟᱜ ᱥᱩᱱᱩᱢ ᱥᱮ ᱚᱠᱟᱴᱟᱜ ᱤᱥᱚᱨᱟᱜ ᱠᱟᱛᱷᱟ, ᱵᱟᱧᱪᱟᱣ ᱨᱮᱭᱟᱜ ᱠᱟᱛᱷᱟ, ᱡᱟᱛᱮ ᱡᱤᱥᱩ ᱢᱟᱹᱥᱤ ᱟᱹᱣᱨᱤ ᱦᱤᱡᱩᱜ ᱥᱮ ᱟᱹᱣᱨᱤ ᱦᱮᱡ ᱥᱮᱴᱮᱨ ᱨᱮᱜᱮ ᱟᱵᱚ ᱫᱚ ᱚᱱᱟ ᱮᱢ ᱜᱚᱫ ᱦᱟᱹᱴᱤᱧ ᱛᱟᱵᱚᱱᱟ, ᱡᱟᱛᱮ ᱩᱱᱠᱩ ᱠᱚᱦᱚᱸ ᱟᱵᱚ ᱥᱟᱶᱛᱮ ᱠᱚ ᱵᱚᱞᱚ ᱫᱟᱲᱮᱭᱟᱜ ᱡᱟᱭᱡᱩᱜᱽ ᱡᱤᱭᱚᱱ ᱰᱟᱦᱟᱨ ᱨᱮ, ᱥᱮ ᱡᱟᱭᱡᱩᱜᱽ ᱡᱤᱭᱚᱱ ᱨᱮ ᱩᱱᱠᱩ ᱦᱚᱸᱠᱚ ᱵᱚᱞᱚ ᱫᱟᱲᱮᱭᱟᱜ᱾ ᱚᱱᱟ ᱟᱵᱚ ᱦᱚᱸ ᱩᱱᱠᱩ ᱮᱢ ᱦᱟᱹᱴᱤᱧ ᱠᱚ ᱦᱩᱭᱩᱜ ᱛᱟᱵᱚᱱᱟ᱾ ᱟᱨ ᱩᱱᱠᱩ ᱵᱮᱼᱟᱹᱠᱤᱞᱟᱱ ᱛᱤᱛᱨᱤ ᱠᱩᱲᱤ ᱞᱮᱠᱟ ᱫᱚ ᱡᱟᱛᱮ ᱟᱞᱚᱵᱚᱱ ᱦᱩᱭᱩᱜ, ᱡᱟᱛᱮ ᱡᱟᱣᱜᱮ ᱥᱟᱯᱲᱟᱣ ᱵᱚᱱ ᱛᱟᱦᱮᱱ ᱤᱥᱚᱨᱟᱜ ᱠᱟᱛᱷᱟ ᱥᱮᱫ ᱛᱮ᱾ ᱮᱱᱛᱮ ᱚᱠᱚᱭ ᱦᱚᱸ ᱵᱟᱠᱚ ᱵᱟᱲᱟᱭᱟ ᱡᱤᱥᱩ ᱢᱟᱹᱥᱤ ᱫᱚ ᱛᱤᱱᱨᱮ ᱦᱤᱡᱩᱜ ᱠᱟᱱᱟ᱾ ᱵᱟᱲᱟᱭ ᱜᱮᱭᱟᱵᱚᱱ ᱦᱤᱡᱩᱜ ᱜᱮᱭᱟᱭ, ᱢᱮᱱᱠᱷᱟᱱ ᱚᱠᱚᱭ ᱦᱚᱸ ᱵᱟᱠᱚ ᱵᱟᱰᱟᱭᱟ ᱛᱤᱱ ᱥᱚᱢᱚᱭ ᱦᱤᱡᱩᱜ ᱠᱟᱱᱟ ᱚᱱᱟ ᱠᱟᱛᱷᱟ ᱫᱚ᱾ ᱟᱨ ᱚᱱᱟ ᱤᱭᱟᱹ ᱛᱮᱜᱮ ᱡᱟᱣᱜᱮ ᱥᱟᱯᱲᱟᱣ ᱦᱩᱭᱩᱜ ᱛᱟᱵᱚᱱᱟ᱾ ᱟᱢ ᱡᱩᱫᱤ ᱤᱥᱚᱨ ᱠᱷᱚᱱ ᱯᱷᱟᱨᱟᱠ ᱮᱢ ᱪᱟᱞᱟᱣ ᱟᱠᱟᱱ ᱠᱷᱟᱡ, ᱯᱟᱥᱮᱡ ᱫᱚ ᱟᱢᱮᱢ ᱯᱷᱟᱨᱟᱠ ᱟᱠᱟᱱ ᱩᱱ ᱥᱚᱢᱚᱭ ᱨᱮᱜᱮ ᱡᱤᱥᱩ ᱢᱟᱹᱥᱤ ᱦᱮᱡ ᱞᱮᱱ ᱠᱷᱟᱡ, ᱩᱱ ᱥᱚᱢᱚᱭ ᱨᱮᱫᱚ ᱟᱢ ᱠᱟᱥᱛᱟᱣ ᱠᱟᱛᱮ ᱦᱚᱸ ᱪᱮᱫ ᱦᱚᱸ ᱵᱟᱝ ᱦᱩᱭᱩᱜ ᱛᱟᱢᱟ, ᱩᱱᱠᱩ ᱢᱚᱬᱮ ᱜᱚᱴᱮᱡ ᱵᱮᱼᱟᱹᱠᱤᱞᱟᱱ ᱛᱤᱛᱨᱤ ᱠᱩᱲᱤ ᱞᱮᱠᱟ᱾ ᱛᱚ ᱡᱟᱹᱨᱩᱲ ᱯᱮ ᱵᱩᱡᱷᱟᱹᱣ ᱠᱟᱜ ᱛᱟᱵᱚᱱᱟ ᱱᱚᱣᱟ ᱵᱷᱤᱰᱤᱭᱳ ᱧᱮᱞ ᱥᱮᱫ ᱛᱮ᱾ ᱛᱚ ᱡᱩᱫᱤ ᱢᱚᱡᱽ ᱯᱮ ᱵᱩᱡᱷᱟᱹᱣ ᱠᱮᱫᱟ, ᱡᱟᱹᱨᱩᱲ ᱯᱮ ᱞᱟᱭᱤᱠᱟ, ᱥᱮᱭᱟᱨ ᱟᱯᱮ, ᱠᱚᱢᱮᱱᱴ ᱟᱯᱮ, ᱟᱨ ᱯᱮ ᱱᱟᱣᱟ ᱜᱮ ᱠᱷᱟᱡ ᱯᱮ ᱥᱟᱵᱥᱠᱨᱟᱭᱤᱵᱟ ᱱᱚᱣᱟ ᱪᱮᱱᱮᱞ᱾ ᱟᱨ ᱥᱚᱸᱜᱮ ᱛᱮ ᱚᱠᱟᱴᱟᱜ ᱥᱟᱭᱤᱰ ᱨᱮ ᱵᱮᱞ ᱟᱭᱠᱚᱱ ᱢᱮᱱᱟᱜᱼᱟ, ᱚᱱᱟ ᱦᱚᱸ ᱯᱮ ᱯᱨᱮᱥ ᱛᱚᱨᱟᱭᱟ, ᱡᱟᱛᱮ ᱱᱟᱣᱟ ᱱᱟᱣᱟ ᱵᱷᱤᱰᱤᱭᱳ ᱛᱤᱱᱟᱹᱜ ᱤᱧ ᱟᱯᱞᱳᱰ ᱨᱮ ᱛᱚ ᱟᱯᱮ ᱯᱮ ᱧᱟᱢ ᱫᱟᱲᱮᱭᱟᱜᱼᱟ᱾ ᱛᱚ ᱢᱟ ᱮᱱᱠᱷᱟᱱ ᱱᱚᱣᱟ ᱠᱟᱛᱷᱟ ᱥᱮᱫ ᱛᱮ ᱡᱚᱛᱚ ᱠᱚ ᱤᱥᱚᱨ ᱵᱟ ᱜᱚᱲᱚ ᱟᱲᱮ ᱵᱷᱚᱨ ᱵᱚᱱ ᱢᱟ᱾ ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱟᱨᱦᱚᱸ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱚᱴᱚᱱ ᱦᱚᱸ ᱡᱚᱴᱮᱫ ᱛᱚᱨᱟᱭ ᱛᱟᱵᱚᱱ᱾